ᱵᱟᱭ ᱯᱮ ᱵᱮᱴᱟ, ᱵᱟᱭ᱾ बाबू ᱚᱱᱛᱮ ᱨᱮ ᱫᱩᱲᱩᱵ ᱠᱟᱱᱟ᱾ सन्ना, अब कहाँ जा रहे हैं? बोलो। देखो बर्फ। देखो बर्फ। हाँ, बर्फ है, ᱞᱟᱹᱭ ᱫᱟ ᱵᱚᱨᱚᱯᱷ है। हम लोग कहाँ जा रहे हैं? हम लोग दिल्ली जाएंगे। दिल्ली से फिर एरोप्लेन पे चढ़कर रांची जाएंगे। रांची के बाद ट्रेन पे चढ़कर हम लोग जाएंगे दुमका। वहाँ पर मैं लट्टू खरीदा हूँ यहाँ पर, उससे चलाऊंगा। ᱦᱟᱭ ᱵᱚᱞ ᱞᱚ ᱤᱫᱷᱟᱨ᱾ ᱦᱮᱞᱳ, ᱡᱚᱛᱚ ᱠᱚ ᱡᱚᱦᱟᱨ᱾ ᱚᱨ ᱛᱚ ᱱᱚᱜᱼᱚᱭ ᱯᱷᱞᱟᱭᱤᱴ ᱨᱮ ᱫᱩᱲᱩᱵ ᱦᱩᱭ ᱠᱟᱱᱟ᱾ ᱟᱨ ᱟᱞᱮᱭᱟᱜ ᱯᱩᱨᱟᱹ ᱠᱟᱥᱢᱤᱨ ᱴᱨᱤᱯ ᱫᱚ ᱪᱟᱵᱟᱭᱮᱱᱟ ᱛᱤᱦᱤᱧ᱾ ᱟᱫᱚ ᱱᱚᱛᱮᱱᱟᱜ ᱯᱷᱞᱟᱭᱤᱴ ᱠᱷᱚᱱ ᱵᱚᱨᱚᱯ ᱧᱮᱞᱚᱜ ᱠᱟᱱᱟ, ᱛᱚ ᱟᱠᱷᱨᱤ ᱵᱚᱨᱚᱯ ᱧᱮᱞ ᱦᱚᱴᱚ ᱠᱟᱜ ᱦᱩᱭᱩᱜᱼᱟ ᱱᱤᱛᱚᱜ ᱫᱚ᱾ ᱱᱟ ᱵᱟᱹᱵᱩ? ᱵᱟᱹᱵᱩ ᱫᱚ ᱣᱤᱱᱰᱳ ᱥᱟᱭᱤᱰ ᱨᱮ ᱫᱩᱲᱩᱵ ᱠᱟᱱᱟ᱾ ᱟᱹᱰᱤ ᱢᱚᱡᱽ ᱟᱞᱮᱭᱟᱜ ᱴᱨᱤᱯ ᱦᱩᱭᱱᱟ ᱠᱟᱥᱢᱤᱨ ᱨᱮᱭᱟᱜ᱾ ᱪᱮᱫ ᱧᱮᱞ ᱞᱮ ᱦᱮᱡ ᱞᱮᱱᱟ, ᱚᱱᱟ ᱡᱚᱛᱚ ᱯᱩᱨᱟᱹᱣᱱᱟ᱾ ᱱᱤᱛᱚᱜ ᱫᱚ ᱢᱚᱡᱽ ᱜᱮ ᱨᱩᱣᱟᱹᱲᱚᱜ ᱦᱩᱭᱩᱜ ᱠᱟᱱᱟ, ᱢᱚᱡᱽ ᱜᱮ ᱥᱮᱴᱮᱨᱚᱜ ᱞᱮ ᱡᱮᱢᱚᱱ ᱚᱲᱟᱜ ᱦᱟᱹᱵᱤᱡ᱾ Pink colour phone. ᱱᱚᱜᱼᱚᱭ ᱫᱤᱞᱞᱤ ᱫᱚ ᱥᱮᱴᱮᱨ ᱦᱩᱭᱱᱟ, ᱱᱤᱛᱚᱜ ᱜᱮ ᱯᱷᱞᱟᱭᱤᱴ ᱞᱮᱱᱰ ᱠᱟᱱᱟ᱾ ᱟᱨ ᱦᱟᱸᱜ ᱚᱠᱟ ᱥᱮᱫ ᱨᱮ ᱦᱳᱴᱮᱞ ᱞᱮ ᱦᱟᱛᱟᱣᱟ? ᱟᱨ ᱱᱩᱠᱩ ᱯᱩᱨᱟᱹ ᱞᱮ ᱦᱚᱨᱚᱜ ᱟᱠᱟᱫ ᱱᱚᱜᱼᱚᱭ ᱦᱟᱸᱜ ᱱᱤᱛᱚᱜ ᱱᱚᱣᱟ ᱥᱳᱭᱮᱴᱟᱨ, ᱟᱨ ᱵᱟᱨᱦᱮ ᱨᱮᱭᱟᱜ ᱴᱮᱢᱯᱟᱨᱮᱪᱟᱨ ᱦᱟᱸᱜ ᱛᱤᱱᱟᱹᱜ, ᱵᱟᱯᱨᱮ, ᱥᱟᱱᱟᱢ ᱛᱩᱫ ᱪᱟᱵᱟᱭ ᱦᱩᱭᱩᱜᱼᱟ ᱦᱟᱸᱜ ᱱᱤᱛᱚᱜ ᱫᱚ᱾ ᱭᱟ ᱨᱮ, ᱩᱱᱠᱩ ᱠᱚ ᱪᱤᱠᱟ ᱵᱟᱲᱟᱭ ᱠᱟᱱᱟ ᱩᱱᱠᱩ? ᱱᱤᱛᱚᱜ ᱞᱮ ᱦᱮᱡ ᱮᱱᱟ ᱛᱚ ᱮᱭᱟᱨᱯᱳᱨᱴ ᱠᱷᱚᱡ ᱢᱤᱫᱴᱮᱡ ᱴᱮᱠᱥᱤ ᱣᱟᱞᱟ ᱜᱮ ᱱᱚᱣᱟ ᱴᱟᱨᱢᱤᱱᱟᱞ 3 ᱥᱩᱨ ᱧᱚᱜ ᱨᱮᱞᱮ ᱟᱹᱜᱩ ᱦᱚᱪᱚ ᱠᱮᱫᱮᱭᱟ ᱢᱤᱫᱴᱮᱡ ᱦᱳᱴᱮᱞ ᱨᱮ᱾ ᱛᱚ ᱴᱷᱤᱠ ᱴᱷᱟᱠ ᱜᱮ ᱦᱳᱴᱮᱞ ᱞᱮ ᱧᱟᱢ ᱠᱮᱫᱟ ᱛᱮᱦᱮᱧ ᱫᱚ᱾ ᱡᱮᱥᱮ ᱦᱮᱡ ᱦᱤᱞᱳᱜ ᱢᱟ ᱢᱤᱫᱴᱮᱡ ᱴᱮᱠᱥᱤ ᱣᱟᱞᱟ ᱜᱮ ᱤᱫᱤ ᱞᱮᱫ ᱞᱮᱭᱟ, ᱮᱠᱫᱚᱢ ᱟᱹᱰᱤ ᱟᱭᱢᱟ ᱯᱟᱭᱥᱟ ᱢᱟ, ᱟᱨ ᱨᱩᱢ ᱢᱚᱡᱽ ᱵᱟᱝ ᱛᱟᱦᱮᱸ ᱠᱟᱱᱟ᱾ ᱛᱚ ᱛᱮᱦᱮᱧ ᱫᱚ ᱨᱩᱢ ᱴᱷᱤᱠ ᱴᱷᱟᱠ ᱜᱮ ᱧᱟᱢ ᱮᱱᱟ ᱟᱨ ᱯᱟᱭᱥᱟ ᱦᱚᱸ ᱠᱚᱢ ᱜᱮ, ᱵᱚᱞᱮ ᱪᱟᱨᱡᱽ ᱦᱚᱸ ᱠᱚᱢ ᱜᱮ ᱞᱟᱜᱟᱜ ᱠᱟᱱᱟ᱾ ᱟᱫᱚ ᱱᱤᱛᱚᱜ ᱯᱷᱤᱨ ᱯᱷᱨᱮᱥ ᱵᱟᱲᱟᱜ ᱦᱩᱭᱩᱜᱼᱟ ᱟᱨ ᱚᱠᱟ ᱥᱮᱫ ᱦᱟᱸᱜ ᱫᱟᱬᱟ ᱵᱟᱲᱟᱭ ᱞᱮ ᱪᱟᱞᱟᱜᱼᱟ᱾ ᱢᱤᱫ ᱫᱤᱱ ᱫᱟᱬᱟ ᱵᱟᱲᱟᱭ ᱞᱟᱹᱜᱤᱫ ᱱᱚᱰᱮ ᱤᱭᱟᱹ ᱛᱮᱜᱮ ᱱᱚᱰᱮ ᱞᱮ ᱨᱩᱠᱟᱹᱣ ᱠᱟᱱᱟ ᱛᱮᱦᱮᱧ, ᱵᱟᱠᱷᱟᱱ ᱛᱮᱦᱮᱧ ᱦᱚᱸ ᱨᱩᱣᱟᱹᱲ ᱦᱩᱭ ᱫᱟᱲᱮ ᱠᱚᱜ ᱜᱮᱭᱟ ᱨᱟᱸᱪᱤ ᱤᱭᱟᱹᱛᱮ, ᱫᱩᱢᱠᱟ ᱛᱮ᱾ ᱟᱨ ᱛᱚ ᱪᱚᱞᱚ ᱯᱷᱤᱨ ᱚᱠᱟ ᱥᱮᱫ ᱪᱟᱞᱟᱜ ᱦᱩᱭᱩᱜ ᱠᱟᱱᱟ ᱦᱟᱸᱜ, ᱧᱮᱞ ᱦᱩᱭᱩᱜᱼᱟ᱾ ᱚ, ᱱᱤᱛᱚᱜ ᱫᱚ ᱵᱩᱜᱤᱛᱮ ᱨᱮᱸᱜᱮᱡ ᱠᱟᱱᱟ, ᱦᱳᱭ, ᱡᱚᱢ ᱞᱟᱹᱜᱤᱫ ᱞᱮ ᱦᱮᱡ ᱠᱟᱱᱟ᱾ मम्मी का वीडियो को लाइक सब्सक्राइब करना। ᱦᱮᱸ, ᱵᱟᱹᱵᱩ ᱪᱮᱫ ᱢᱮᱱᱟ, ᱥᱟᱱᱟᱢ ᱢᱮ᱾ मम्मी का वीडियो को लाइक सब्सक्राइब। ᱵᱚᱫᱢᱟᱥ᱾ ᱦᱮᱸ, ᱵᱟᱹᱵᱩ ᱛᱚ ᱵᱟᱹᱧ ᱮᱢᱟᱢᱟ᱾ ᱯᱷᱨᱟᱭᱤᱰ ᱨᱟᱭᱤᱥ ᱫᱷᱚᱨ᱾ अचार दीजिएगा। दोनों फ्राइड राइस इधर का ही है। हाँ, दोनों फ्राइड राइस। मम्मी, चावल कहाँ, चावल कहाँ पर है? ᱟᱫᱚ ᱯᱩᱨᱟᱹ ᱫᱟᱠᱟ ᱨᱮᱸᱜᱮᱡ ᱠᱟᱜ ᱞᱮ ᱛᱟᱦᱮᱱᱟ, ᱡᱚᱢ ᱦᱩᱭᱱᱟ᱾ ᱟᱨ ᱱᱤᱛᱚᱜ ᱫᱚᱞᱮ ᱪᱟᱞᱟᱜ ᱞᱟᱹᱜᱤᱫ ᱫᱤᱞᱞᱤ ᱫᱟᱬᱟ ᱵᱟᱲᱟᱭ᱾ ᱪᱮ ᱚᱠᱟ ᱚᱠᱛᱚ ᱨᱮ ᱢᱩᱜᱚᱞ ᱜᱟᱨᱰᱮᱱ ᱠᱷᱩᱞᱟᱹᱣ ᱠᱟᱱᱟ, ᱯᱷᱮᱵᱽᱨᱩᱣᱟᱨᱤ ᱟᱨ ᱢᱟᱨᱪ ᱨᱮ ᱡᱷᱤᱡ ᱛᱟᱦᱮᱱᱟ, ᱚᱸᱰᱮ ᱜᱮ ᱥᱮᱱᱚᱜ ᱦᱩᱭᱩᱜ ᱠᱟᱱᱟ ᱱᱤᱛᱚᱜ᱾ ᱟᱨ ᱱᱩᱠᱩᱣᱟᱜ ᱫᱚ ᱪᱮᱫ ᱪᱚ ᱪᱟᱹᱞᱩᱭᱮᱱᱟ ᱱᱤ, ᱠᱟᱸ ᱠᱚᱸ, ᱠᱟᱸ ᱠᱚᱸ, ᱠᱟᱸ ᱠᱚᱸ᱾ ᱱᱩᱠᱩ ᱪᱮᱫ ᱠᱚ ᱪᱮᱠᱟᱜ ᱠᱟᱱᱟ ᱠᱚ, ᱠᱟᱸ ᱠᱚᱸ, ᱠᱟᱸ ᱠᱚᱸ᱾ ᱩᱱᱟᱹᱜ ᱫᱟᱨᱮ ᱠᱚ ᱚᱱᱟᱛᱮ ᱪᱮᱫ ᱨᱮᱭᱟᱜ ᱯᱚᱞᱤᱭᱩᱥᱚᱱ? ᱫᱮᱠᱷᱚ ᱢᱟᱝᱠᱤ᱾ ᱛᱚ ᱱᱚᱜᱼᱚᱭ ᱞᱮ ᱥᱮᱴᱮᱨ ᱮᱱᱟ ᱚᱱᱟ ᱢᱩᱜᱚᱞ ᱜᱟᱨᱰᱮᱱ ᱨᱮᱭᱟᱜ ᱜᱮᱴ ᱥᱮᱫ᱾ ᱟᱹᱰᱤ ᱜᱷᱟᱹᱲᱤᱡ ᱥᱮᱸᱫᱽᱨᱟ ᱥᱮᱸᱫᱽᱨᱟ ᱛᱮᱞᱮ ᱥᱮᱸᱫᱽᱨᱟ ᱞᱟᱸᱜᱟᱣ ᱟᱠᱟᱱ ᱛᱟᱦᱮᱱᱟ, ᱵᱟᱞᱮ ᱧᱟᱢ ᱫᱟᱲᱮᱭᱟᱜ ᱠᱟᱱ ᱛᱟᱦᱮᱱᱟ᱾ ᱩᱱᱤ ᱰᱨᱟᱭᱵᱷᱟᱨ ᱦᱚᱸᱭ ᱱᱟᱣᱟ ᱜᱮᱭᱟ ᱥᱮ ᱪᱮᱫ, ᱵᱟᱭ ᱟᱹᱜᱩ ᱥᱮᱴᱮᱨ ᱫᱟᱲᱮᱭᱟᱜ ᱠᱟᱱ ᱛᱟᱦᱮᱱᱟ ᱱᱚᱣᱟ ᱜᱮᱴ ᱱᱟᱢᱵᱟᱨ 35 ᱦᱟᱹᱵᱤᱡ᱾ ᱟᱫᱚ ᱱᱤᱛᱚᱜ ᱞᱮ ᱧᱟᱢ ᱠᱟᱫᱟ, ᱟᱫᱚ ᱵᱚᱞᱚ ᱦᱩᱭᱩᱜ ᱠᱟᱱᱟ ᱱᱤᱛᱚᱜ᱾ ᱱᱚᱣᱟ ᱫᱚ ᱪᱟᱨᱪ ᱨᱳᱰ ᱨᱮ ᱢᱮᱱᱟᱜᱼᱟ, ᱪᱟᱨᱪ ᱨᱳᱰ᱾ ᱚᱱᱟ ᱚᱢᱨᱤᱛ ᱩᱫᱽᱭᱟᱱ ᱠᱚ ᱢᱮᱛᱟᱣᱟᱜ ᱠᱟᱱᱟ, ᱢᱩᱜᱚᱞ ᱜᱟᱨᱰᱮᱱ, ᱚᱢᱨᱤᱛ ᱩᱫᱽᱭᱟᱱ᱾ ᱢᱩᱜᱚᱞ ᱜᱟᱨᱰᱮᱱ ᱫᱚ ᱯᱟᱥᱮᱡ ᱞᱟᱦᱟᱛᱮ ᱛᱟᱦᱮᱸ ᱠᱟᱱᱟ, ᱱᱤᱛᱚᱜ ᱫᱚᱠᱚ ᱵᱚᱫᱚᱞ ᱠᱮᱫᱟ, ᱚᱢᱨᱤᱛ ᱩᱫᱽᱭᱟᱱ᱾ ᱟᱹᱰᱤ ᱨᱟᱥ᱾ गोदी भी नहीं लेने देते, मारते हैं वो। चलो पैदल। ᱦᱳᱭ, ᱱᱤᱛᱚᱜ ᱫᱚ ᱱᱚᱜᱼᱚᱭ ᱩᱰᱩᱠᱚᱜ ᱦᱩᱭᱩᱜ ᱠᱟᱱᱟ ᱚᱢᱨᱤᱛ ᱩᱫᱽᱫᱟᱱ ᱠᱷᱚᱱ᱾ ᱟᱹᱰᱤ ᱨᱟᱥ ᱛᱟᱦᱮᱸ ᱠᱟᱱᱟ, ᱮᱠᱫᱚᱢ ᱵᱷᱤᱲ, ᱟᱨ ᱢᱤᱫ ᱢᱟ ᱦᱟᱱᱛᱮ ᱠᱷᱚᱱ ᱞᱮ ᱫᱟᱬᱟ ᱞᱟᱸᱜᱟᱣ ᱟᱠᱟᱱ, ᱛᱚ ᱟᱥᱠᱮᱛ ᱜᱮ ᱟᱹᱭᱠᱟᱹᱜ ᱠᱟᱱ ᱛᱟᱦᱮᱱᱟ᱾ ᱩᱰᱩᱝ ᱜᱚᱫ ᱱᱟᱞᱮ, ᱟᱨ ᱵᱷᱤᱛᱨᱤ ᱥᱮᱫ ᱫᱚ ᱩᱱᱟᱹᱜ ᱵᱷᱤᱰᱤᱭᱳ ᱦᱚᱸ ᱵᱟᱹᱧ ᱵᱮᱱᱟᱣ ᱞᱮᱫᱟ, ᱠᱤᱭᱩᱸᱠᱤ ᱚᱱᱟ ᱫᱚ ᱥᱤᱠᱤᱭᱩᱨᱤᱴᱤ ᱨᱮᱭᱟᱜ ᱤᱭᱟᱹ ᱛᱟᱦᱮᱸ ᱠᱟᱱᱟ ᱥᱮ᱾ ᱱᱤᱛᱚᱜ ᱫᱚᱞᱮ ᱦᱮᱡ ᱟᱠᱟᱱᱟ ᱦᱟᱱᱛᱮ ᱚᱢᱨᱤᱛ ᱩᱫᱽᱫᱟᱱ ᱠᱷᱚᱡ᱾ ᱚᱸᱰᱮ ᱯᱩᱨᱟᱹ ᱨᱟᱥ ᱛᱟᱦᱮᱸ ᱠᱟᱱᱟ, ᱮᱠᱫᱚᱢ ᱵᱷᱤᱲ ᱛᱮᱦᱮᱧ ᱥᱟᱱᱰᱮ ᱤᱭᱟᱹᱛᱮ᱾ ᱚᱱᱟ ᱥᱟᱱᱰᱮ ᱤᱭᱟᱹᱛᱮ ᱞᱮ ᱢᱮᱱᱫᱟ, ᱚᱠᱟ ᱥᱮᱫ ᱵᱟᱵᱚ ᱪᱟᱞᱟᱜᱼᱟ, ᱫᱮᱞᱟ ᱵᱟᱡᱟᱨ ᱜᱮ ᱟᱹᱣᱨᱤ ᱫᱟᱬᱟ ᱵᱟᱲᱟᱭᱟ᱾ ᱟᱵᱟᱨ ᱫᱚ ᱠᱟᱱᱚᱴ ᱯᱞᱮᱥ ᱨᱮᱞᱮ ᱦᱮᱡ ᱟᱠᱟᱱᱟ, ᱱᱚᱸᱰᱮ ᱞᱮ ᱫᱟᱬᱟ ᱵᱟᱲᱟᱭᱟ ᱱᱤᱛᱚᱜ᱾ ᱦᱟᱛᱟᱣ ᱨᱮᱭᱟᱜ ᱫᱚ ᱡᱟᱹᱥᱛᱤ ᱵᱟᱹᱱᱩᱜᱼᱟ, ᱠᱷᱟᱹᱞᱤ ᱧᱮᱞ ᱵᱟᱲᱟᱭ ᱞᱮᱠᱟ ᱜᱮᱞᱮ ᱦᱮᱡ ᱟᱠᱟᱱᱟ᱾ देखो इधर। नहीं, चलो उधर। ᱚᱠᱟᱛᱮ ᱪᱚᱞᱚ? ᱟᱨ ᱱᱤᱛᱚᱜ ᱫᱚᱞᱮ ᱦᱮᱡ ᱟᱠᱟᱱᱟ ᱠᱟᱱᱚᱴ ᱯᱞᱮᱥ ᱠᱷᱚᱡ, ᱚᱱᱛᱮ ᱨᱮ ᱫᱟᱬᱟ ᱵᱟᱲᱟ ᱠᱟᱛᱮ ᱟᱨᱦᱚᱸ ᱱᱚᱣᱟ ᱢᱚᱞ ᱥᱮᱫ ᱚᱸᱰᱮ ᱞᱮ ᱡᱤᱨᱟᱹᱣ ᱠᱟᱱᱟ᱾ ᱯᱷᱤᱨ ᱵᱟᱫ ᱨᱮ बोलो, नीचे वो खिलौना खरीदेंगे हमें। खिलौना बहुत महंगा है। ᱡᱟᱦᱟᱸ ᱨᱮᱜᱮ ᱱᱤᱛᱚᱜ ᱫᱚ ᱠᱷᱤᱞᱳᱱᱟ, ᱟᱫᱚ ᱢᱮᱱᱫᱟ ᱵᱟᱭ ᱦᱟᱛᱟᱣᱟ, ᱦᱟᱝ ᱵᱮᱴᱟ? एक तो वो भी मफलर ट्रक खरीदेंगे। नहीं। छोटा है, रिमोट वाला। दुमका में खरीदेंगे। एक तो प्लीज। उसमें तुम देना तो है ना। ᱱᱩᱠᱤᱱ ᱫᱚ ᱱᱚᱴᱟᱝᱠᱤ ᱪᱟᱹᱞᱩ ᱠᱟᱱᱟ᱾ मुझे चाहिए। नहीं चाहिए। अरे मुझे खाली ᱦᱟᱭ ᱟᱨ ᱜᱩᱰ ᱢᱚᱨᱱᱤᱝ ᱡᱚᱛᱚ ᱠᱚ᱾ ᱟᱨ ᱦᱚᱞᱟ ᱢᱟ ᱢᱟᱱᱮ ᱫᱟᱬᱟ ᱵᱟᱲᱟᱭ ᱞᱮ ᱩᱰᱩᱠ ᱞᱮᱱᱟ ᱥᱮ, ᱟᱫᱚ ᱤᱱᱟᱹ ᱵᱟᱫ ᱢᱟ ᱯᱩᱨᱟᱹ ᱞᱮ ᱞᱟᱸᱜᱟ ᱪᱟᱵᱟᱭᱮᱱ ᱛᱮ ᱦᱮᱡ ᱠᱟᱛᱮ ᱥᱤᱫᱷᱟᱹ ᱞᱮ ᱜᱤᱛᱤᱡ ᱵᱟᱲᱟᱭᱮᱱᱟ, ᱛᱚ ᱵᱷᱤᱰᱤᱭᱳ ᱜᱮ ᱵᱟᱹᱧ ᱵᱮᱱᱟᱣ ᱞᱮᱫᱟ ᱤᱱᱟᱹ ᱵᱟᱫ ᱫᱚ᱾ ᱟᱨ ᱱᱤᱛᱚᱜ ᱫᱚᱞᱮ ᱨᱮᱰᱤᱭᱮᱱᱟ ᱨᱟᱸᱪᱤ ᱛᱮ ᱪᱟᱞᱟᱜ ᱞᱟᱹᱜᱤᱫ᱾ ᱱᱚᱸᱰᱮ ᱰᱮᱞᱦᱤ ᱠᱷᱚᱡ ᱜᱮ ᱯᱷᱞᱟᱭᱤᱴ ᱦᱮᱱᱟᱜᱼᱟ, ᱯᱷᱞᱟᱭᱤᱴ ᱛᱮ ᱨᱟᱸᱪᱤ, ᱨᱟᱸᱪᱤ ᱠᱷᱚᱡ ᱫᱩᱢᱠᱟ ᱪᱟᱞᱟᱜ ᱦᱩᱭᱩᱜᱼᱟ᱾ ᱛᱚ ᱟᱞᱮᱭᱟᱜ ᱯᱩᱨᱟᱹ ᱚᱱᱟ ᱥᱨᱤᱱᱚᱜᱚᱨ ᱣᱟᱞᱟ ᱴᱨᱤᱯ ᱟᱹᱰᱤ ᱢᱚᱡᱽ ᱛᱮ ᱯᱩᱨᱟᱹᱣ ᱮᱱᱟ᱾ ᱟᱹᱰᱤ ᱢᱚᱛᱞᱚᱵ ᱞᱟᱭᱤᱯᱷ ᱴᱟᱭᱤᱢ ᱮᱠᱥᱯᱤᱨᱤᱭᱮᱱᱥ ᱟᱞᱮ ᱞᱮ ᱵᱩᱡᱷᱟᱹᱣ ᱠᱮᱫᱟ᱾ ᱡᱚᱛᱚ ᱦᱚᱲ ᱢᱤᱫ ᱫᱷᱟᱣ ᱜᱟᱱ ᱫᱚ ᱡᱟᱹᱨᱩᱲ ᱠᱟᱥᱢᱤᱨ ᱪᱟᱞᱟᱜ ᱡᱟᱹᱨᱩᱲ᱾ ᱚᱸᱰᱮᱱᱟᱜ ᱚᱱᱟ ᱥᱩᱱᱫᱚᱨᱛᱟ ᱵᱚᱞᱮ ᱟᱞᱟᱜᱽ ᱜᱮ ᱚᱸᱰᱮᱱᱟᱜ ᱵᱤᱭᱩᱴᱤ ᱦᱮᱱᱟᱜᱼᱟ᱾ ᱛᱚ ᱛᱷᱚᱲᱟ ᱠᱚᱥᱴᱞᱤ ᱪᱟᱞᱟᱜ ᱯᱟᱲᱟᱜ ᱠᱟᱱᱟ, ᱢᱚᱛᱞᱚᱵ ᱴᱨᱟᱱᱥᱯᱳᱨᱴᱮᱥᱚᱱ ᱜᱮ ᱠᱚᱥᱴᱞᱤ ᱦᱩᱭᱩᱜ ᱠᱟᱱᱟ᱾ ᱟᱨ ᱚᱸᱰᱮ ᱫᱚ ᱮᱥᱮ ᱫᱚ, ᱢᱚᱛᱞᱚᱵ, ᱚᱱᱟ ᱚᱸᱰᱮ ᱥᱮᱴᱮᱨ ᱠᱟᱛᱮ ᱠᱷᱚᱨᱪᱟ ᱫᱚ ᱩᱱᱟᱹᱜ ᱫᱚ ᱵᱟᱹᱱᱩᱜᱼᱟ, ᱢᱟᱱᱮ ᱦᱤᱡᱩᱜ ᱪᱟᱞᱟᱜ ᱨᱮᱭᱟᱜ ᱜᱮ ᱡᱚ ᱠᱷᱚᱨᱪᱟ ᱢᱮᱱᱟᱜᱼᱟ ᱤᱱᱟᱹᱜ ᱜᱮ᱾ ᱚᱠᱟ ᱡᱟᱢᱢᱩ ᱥᱮᱫ ᱠᱷᱚᱡ ᱦᱚᱸ, ᱡᱟᱢᱢᱩ ᱱᱟᱠᱷᱟ ᱛᱮᱫᱚ ᱴᱨᱮᱱ ᱛᱮᱦᱚᱸᱢ ᱥᱮᱴᱮᱨ ᱫᱟᱲᱮᱭᱟᱜᱼᱟ ᱥᱨᱤᱱᱚᱜᱚᱨ᱾ ᱟᱫᱚ ᱟᱞᱮ ᱫᱚ ᱱᱚᱣᱟ ᱯᱷᱞᱟᱭᱤᱴ ᱛᱮᱜᱮ ᱩᱥᱟᱹᱨᱟ ᱞᱮ ᱵᱩᱡᱷᱟᱹᱣ ᱠᱮᱫᱟ, ᱚᱱᱟᱛᱮ ᱯᱷᱞᱟᱭᱤᱴ ᱜᱮᱞᱮ ᱥᱟᱵ ᱞᱮᱫᱟ᱾ ᱛᱚ ᱵᱞᱚᱜ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾ ᱟᱨ ᱟᱞᱮᱭᱟᱜ ᱯᱩᱨᱟᱹ ᱠᱟᱥᱢᱤᱨ ᱴᱨᱤᱯ ᱱᱚᱸᱰᱮ ᱜᱮ ᱢᱩᱪᱟᱹᱫᱚᱜ ᱠᱟᱱᱟ᱾ ᱛᱚ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾